ᱦᱮᱨᱳ ᱥᱟᱭᱠᱮᱞ ᱴᱤᱲᱤᱝ ᱴᱤᱲᱤᱝ, ᱦᱤᱡᱩᱜ ᱪᱟᱞᱟᱜ ᱦᱚᱨ ᱢᱟ ᱟᱹᱰᱤ ᱡᱤᱞᱤᱧ᱾ ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱵᱞᱚᱜ ᱫᱚ 6:30 ᱵᱟᱡᱟᱜ ᱥᱮᱛᱟᱜ ᱥᱴᱟᱨᱴ ᱤᱫᱟᱹᱧ᱾ ᱛᱮᱦᱮᱧ ᱫᱚ ᱥᱮᱛᱟᱜ ᱥᱮᱛᱟᱜ ᱜᱤᱧ ᱯᱟᱭᱨᱟᱜ ᱠᱟᱱᱟ᱾ ᱛᱮᱦᱮᱧ ᱫᱚ ᱠᱚᱞᱮᱡᱽ ᱥᱮᱫ ᱤᱧ ᱪᱟᱞᱟᱜᱼᱟ ᱦᱟᱸᱜ᱾ ᱢᱩᱪᱟᱹᱫ ᱫᱷᱟᱹᱵᱤᱡ ᱵᱞᱚᱜ ᱠᱚ ᱧᱮᱞ ᱛᱟᱵᱚᱱ ᱯᱮ᱾ ᱟᱞᱮᱭᱟᱜ ᱠᱚᱞᱮᱡᱽ ᱠᱚᱦᱚᱸ ᱯᱮ ᱧᱮᱞ ᱠᱟᱜᱼᱟ᱾ ᱱᱤᱛ ᱫᱚ ᱜᱟᱹᱰᱭᱟᱹ ᱛᱤᱧ ᱦᱮᱡ ᱮᱱᱟ᱾ ᱱᱚᱜᱼᱚᱭ ᱯᱮ ᱧᱮᱞᱮᱫ ᱜᱮ ᱜᱟᱹᱰᱭᱟᱹ, ᱱᱚᱜᱼᱚᱭ ᱟᱹᱰᱤ ᱞᱟᱹᱴᱩ ᱜᱮᱭᱟ᱾ ᱱᱚᱣᱟ ᱜᱟᱹᱰᱭᱟᱹ ᱨᱮᱜᱮᱧ ᱯᱟᱭᱨᱟᱜ ᱛᱟᱦᱮᱱᱟ ᱤᱧ ᱫᱚ᱾ ᱴᱷᱤᱠ ᱜᱮᱭᱟ, ᱛᱚᱵᱮᱧ ᱯᱟᱭᱨᱟ ᱞᱮᱱ ᱛᱟᱵᱚᱱ ᱜᱮ, ᱛᱟᱨᱯᱚᱨᱮ ᱵᱞᱚᱜ ᱤᱧ ᱥᱴᱟᱨᱴ ᱮᱫᱟ᱾ ᱱᱚᱜᱼᱚᱭ ᱱᱤᱛ ᱫᱚ ᱯᱟᱭᱨᱟᱜ ᱠᱷᱚᱱ ᱦᱮᱡ ᱟᱠᱟᱱᱟᱹᱧ᱾ ᱱᱤᱛ ᱫᱚ ᱟᱫᱚ ᱫᱟᱜ ᱢᱟᱹᱲᱤ ᱡᱚᱢ ᱦᱩᱭᱩᱜᱼᱟ ᱟᱨ ᱥᱟᱹᱛ ᱵᱟᱲᱟ ᱠᱟᱛᱮ ᱦᱟᱸᱜ ᱩᱰᱩᱝᱚᱜ ᱦᱩᱭᱩᱜᱼᱟ᱾ ᱪᱚ ᱛᱚᱵᱮ ᱫᱟᱜ ᱢᱟᱹᱲᱤᱧ ᱡᱚᱢ ᱞᱮᱜᱮ᱾ ᱱᱤᱛ ᱫᱚ ᱚᱞᱨᱮᱰᱤᱧ ᱥᱟᱹᱛ ᱮᱱᱟ᱾ ᱱᱚᱜᱼᱚᱭ ᱤᱧ ᱦᱚᱨᱚᱜ ᱠᱮᱫᱟ ᱡᱟᱢᱟ᱾ ᱟᱫᱚ ᱱᱤᱛ ᱫᱚ ᱥᱟᱡᱟᱣ ᱛᱮᱱᱟᱜ ᱫᱚ ᱢᱟᱥᱠ, ᱚᱸᱰᱮ ᱢᱟᱥᱠ ᱦᱮᱱᱟᱜᱼᱟ᱾ ᱢᱟᱥᱠ ᱤᱧ ᱥᱟᱵ ᱠᱮᱫᱟ᱾ ᱢᱟᱥᱠ ᱫᱚ ᱡᱚᱨᱩᱨᱤ, ᱢᱟᱱᱮ ᱤᱫᱤ ᱜᱮ ᱦᱩᱭᱩᱜᱼᱟ, ᱵᱟᱠᱷᱟᱱ ᱵᱟᱥ ᱨᱮ ᱦᱟᱸᱜ ᱵᱟᱠᱚ ᱫᱮᱡ ᱦᱚᱪᱚᱣᱟᱜᱼᱟ᱾ ᱚᱱᱟᱛᱮ ᱟᱫᱚᱧ ᱥᱟᱡᱟᱣᱟ ᱱᱚᱣᱟ ᱠᱚ ᱟᱨᱤᱧ ᱩᱰᱩᱝᱚᱜᱼᱟ᱾ ᱪᱚ ᱛᱚᱵᱮ ᱥᱟᱡᱟᱣ ᱠᱟᱛᱮᱧ ᱩᱰᱩᱝ ᱞᱮᱱ ᱛᱟᱵᱚᱱ ᱜᱮ᱾ ᱱᱚᱜᱼᱚᱭ ᱱᱤᱛᱚᱜ ᱪᱟᱞᱟᱜ ᱠᱟᱱᱟ, ᱚᱱᱛᱮ ᱧᱮᱞᱚᱜ ᱜᱮᱭᱟ᱾ ᱱᱚᱜᱼᱚᱭ ᱱᱤᱛ ᱫᱚ ᱢᱮᱱ ᱨᱳᱰ ᱤᱧ ᱛᱤᱭᱳᱜ ᱠᱟᱫᱟ, ᱚᱱᱛᱮ ᱧᱮᱞᱚᱜ ᱜᱮᱭᱟ, ᱪᱟᱞᱟᱜ ᱠᱟᱹᱱᱟᱹᱧ᱾ ᱟᱨ ᱥᱟᱭᱠᱮᱞ ᱪᱟᱹᱞᱩ ᱟᱹᱰᱤ ᱩᱫᱽᱜᱟᱹᱨ ᱠᱟᱱᱟ᱾ ᱛᱚ ᱧᱮᱞ ᱤᱫᱤ ᱛᱟᱵᱚᱱ ᱯᱮ, ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱱᱚᱜᱼᱚᱭ ᱱᱤᱛ ᱫᱚᱧ ᱦᱮᱡ ᱟᱠᱟᱱᱟ ᱢᱳᱲ ᱛᱮ᱾ ᱱᱚᱣᱟ ᱢᱳᱲ ᱨᱮᱱᱟᱜ ᱧᱩᱛᱩᱢ ᱫᱚ ᱠᱷᱚᱲᱵᱚᱱᱟ ᱢᱳᱲ ᱠᱟᱱᱟ᱾ ᱚᱲᱟᱜ ᱠᱷᱚᱱ ᱱᱚᱸᱰᱮ ᱦᱮᱡ ᱛᱮ ᱥᱟᱭᱠᱮᱞ ᱛᱮ ᱥᱚᱢᱚᱭ ᱞᱟᱜᱟᱣ ᱫᱤᱧᱟ 45 ᱢᱤᱱᱤᱴ᱾ ᱱᱤᱛᱚᱜ ᱫᱚᱧ ᱥᱮᱴᱮᱨ ᱠᱮᱫᱟ᱾ ᱫᱮᱠᱷᱤ ᱵᱟᱥ ᱛᱤᱨᱮ ᱦᱤᱡᱩᱜ ᱠᱟᱱᱟ ᱦᱟᱸᱜ᱾ ᱥᱴᱮᱴ ᱵᱟᱥ ᱛᱤᱧ ᱪᱟᱞᱟᱜᱼᱟ, ᱮᱱᱠᱷᱟᱱ ᱡᱚᱞᱫᱤ ᱧᱚᱜ ᱜᱤᱧ ᱥᱮᱴᱮᱨ᱾ ᱱᱚᱜᱼᱚᱭ ᱱᱤᱛᱚᱜ ᱜᱟᱹᱰᱤ ᱨᱮ ᱢᱤᱱᱟᱹᱧᱟ, ᱧᱮᱞᱮᱫ ᱜᱮᱭᱟ ᱯᱮ᱾ ᱥᱤᱴ ᱤᱧ ᱧᱟᱢ ᱠᱟᱫᱟ ᱦᱟᱸᱜ ᱟᱹᱰᱤ ᱜᱷᱟᱹᱲᱤᱡ ᱯᱚᱨ ᱜᱮ᱾ ᱱᱚᱜᱼᱚᱭ ᱱᱤᱛᱚᱜ ᱞᱟᱞᱯᱩᱨ ᱨᱤᱧ ᱟᱬᱜᱚ ᱠᱟᱱᱟ, ᱱᱚᱜᱼᱚᱭ ᱯᱮ ᱧᱮᱞᱮᱫ ᱜᱮᱭᱟ, ᱱᱚᱸᱰᱮ ᱜᱤᱧ ᱟᱬᱜᱚ ᱛᱟᱦᱮᱱᱟ᱾ ᱡᱟᱹᱯᱤᱫ ᱡᱟᱹᱯᱤᱫ ᱛᱤᱧ ᱦᱮᱡ ᱮᱱᱟ, ᱟᱨ ᱱᱤᱛᱚᱜ ᱫᱚ ᱟᱫᱚ ᱠᱟᱹᱴᱤᱡ ᱦᱩᱛᱩᱢ ᱪᱮᱴᱷᱟᱜ ᱦᱩᱭᱩᱜᱼᱟ᱾ ᱪᱚ ᱛᱚᱵᱮᱧ ᱦᱩᱛᱩᱢ ᱞᱮᱱᱜᱮ᱾ ᱱᱚᱜᱼᱚᱭ ᱱᱤᱛᱚᱜ ᱦᱩᱛᱩᱢ ᱦᱩᱭᱱᱟ, ᱯᱮ ᱧᱮᱞᱮᱫ ᱜᱮᱭᱟ᱾ ᱱᱤᱛ ᱫᱚ ᱡᱮᱨᱚᱠᱥ ᱫᱚᱠᱟᱱᱤᱧ ᱦᱮᱡ ᱟᱠᱟᱱᱟ᱾ ᱟᱫᱚ ᱱᱤᱛ ᱫᱚ ᱠᱟᱹᱴᱤᱡ ᱰᱚᱠᱩᱢᱮᱱᱴᱥ ᱡᱮᱨᱚᱠᱥ ᱦᱩᱭᱩᱜᱼᱟ᱾ ᱪᱚ ᱛᱚᱵᱮᱧ ᱡᱮᱨᱚᱠᱥ ᱞᱮᱜᱟ ᱟᱨ ᱚᱱᱛᱮ ᱵᱞᱚᱜ ᱦᱟᱸᱜ ᱵᱚᱱ ᱧᱮᱞᱟ᱾ ᱪᱚ᱾ ᱱᱚᱜᱼᱚᱭ ᱱᱤᱛ ᱫᱚ ᱢᱮᱱ ᱨᱳᱰ ᱛᱤᱧ ᱛᱟᱲᱟᱢ ᱪᱟᱞᱟᱜ ᱠᱟᱱᱟ, ᱱᱚᱜᱼᱚᱭ ᱯᱮ ᱧᱮᱞᱮᱫ ᱜᱮᱭᱟ᱾ ᱟᱫᱚ ᱢᱮᱱ ᱨᱳᱰ ᱨᱮᱱᱟᱜ ᱫᱚ ᱦᱟᱸᱜ ᱤᱱᱟᱹᱜ ᱵᱞᱚᱜ ᱫᱚ ᱵᱟᱹᱧ ᱩᱫᱩᱜ ᱟᱯᱮ ᱠᱟᱱᱟ, ᱵᱩᱡᱮᱫ ᱜᱮᱭᱟ ᱯᱮ ᱢᱮᱱ ᱨᱳᱰ ᱨᱮᱱᱟᱜ ᱵᱮᱯᱟᱨ, ᱞᱟᱦᱟ ᱥᱮᱫ ᱛᱟᱭᱱᱚᱢ ᱥᱮᱫ ᱡᱚᱛᱚ ᱥᱮᱫ ᱜᱮ ᱦᱟᱸᱜ ᱠᱚᱭᱚᱜ ᱠᱟᱛᱮ ᱛᱟᱲᱟᱢ ᱦᱩᱭᱩᱜᱼᱟ᱾ ᱱᱤᱛ ᱫᱚ ᱠᱚᱞᱮᱡᱽ ᱜᱮᱴ ᱤᱧ ᱦᱮᱡ ᱟᱠᱟᱱᱟ᱾ ᱪᱚ ᱛᱚᱵᱮ ᱵᱷᱤᱛᱤᱨ ᱥᱮᱫ ᱵᱚᱱ ᱠᱷᱳᱞ ᱞᱮᱱ ᱜᱮ, ᱧᱮᱞ ᱞᱮᱜᱮ ᱵᱚᱱ ᱵᱷᱤᱛᱤᱨ ᱥᱮᱫ᱾ Hold me close till I get up. Time is barely on our side. I don't wanna waste what's left. The storms we chase are leading us, and love ᱱᱚᱜᱼᱚᱭ ᱱᱤᱛ ᱫᱚ ᱠᱚᱞᱮᱡᱽ ᱨᱮᱱᱟᱜ ᱠᱟᱹᱢᱤ ᱠᱚᱢᱯᱞᱤᱴ ᱟᱠᱟᱫᱟᱹᱧ᱾ ᱟᱫᱚ ᱱᱤᱛ ᱫᱚ ᱱᱚᱜᱼᱚᱭ ᱤᱧ ᱩᱰᱩᱝᱚᱜ ᱠᱟᱱᱟ, ᱱᱚᱜᱼᱚᱭ ᱤᱧ ᱪᱟᱞᱟᱜ ᱠᱟᱱᱟ᱾ ᱱᱚᱜᱼᱚᱭ ᱱᱤᱛᱚᱜ ᱚᱞᱨᱮᱰᱤ ᱠᱚᱞᱮᱡᱽ ᱠᱷᱚᱱ ᱫᱚᱧ ᱩᱰᱩᱝ ᱠᱟᱱᱟ᱾ ᱱᱚᱜᱼᱚᱭ ᱢᱮᱱ ᱨᱳᱰ ᱫᱷᱟᱨᱮ ᱫᱷᱟᱨᱮ ᱛᱤᱧ ᱛᱟᱲᱟᱢ ᱟᱠᱟᱫᱟ᱾ ᱟᱨ ᱢᱳᱲ ᱤᱧ ᱪᱟᱞᱟᱜᱼᱟ, ᱚᱸᱰᱮ ᱵᱟᱥ ᱤᱧ ᱥᱟᱵᱟ᱾ ᱱᱚᱜᱼᱚᱭ ᱯᱮ ᱧᱮᱞᱮᱫ ᱜᱮᱭᱟ᱾ ᱱᱚᱜᱼᱚᱭ ᱱᱤᱛ ᱫᱚᱯᱮ ᱧᱮᱞᱮᱫ ᱜᱮᱭᱟ, ᱢᱳᱲ ᱨᱮᱧ ᱫᱩᱲᱩᱵ ᱟᱠᱟᱱᱟ᱾ ᱵᱟᱥ ᱟᱫᱚ ᱛᱤᱨᱮ ᱦᱤᱡᱩᱜ ᱠᱟᱱᱟ ᱦᱟᱸᱜ, ᱛᱟᱨᱯᱚᱨᱮᱧ ᱪᱟᱞᱟᱜᱼᱟ᱾ ᱟᱹᱰᱤ ᱜᱮ ᱥᱚᱢᱚᱭ ᱞᱟᱜᱟᱜᱼᱟ ᱵᱟᱥ ᱨᱮ, ᱢᱚᱴᱟᱢᱩᱴᱤ 1 ᱜᱷᱚᱱᱴᱟ ᱞᱟᱜᱟᱜᱼᱟ ᱵᱟᱥ ᱨᱮᱜᱮ᱾ Hold me close till I get up. ᱱᱤᱛ ᱫᱚ ᱵᱟᱥ ᱠᱷᱚᱱᱤᱧ ᱟᱬᱜᱚᱭᱮᱱᱟ, ᱱᱤᱛᱚᱜ ᱫᱚ ᱟᱫᱚ ᱪᱟᱞᱟᱜᱼᱟ᱾ ᱱᱚᱜᱼᱚᱭ ᱯᱮ ᱧᱮᱞᱮᱫ ᱜᱮᱭᱟ ᱳᱵᱷᱟᱨ ᱵᱨᱤᱡᱽ, ᱞᱟᱛᱟᱨ ᱫᱚ ᱴᱨᱮᱱ ᱧᱤᱨᱟᱜ ᱛᱟᱦᱮᱱᱟ ᱟᱨ ᱪᱮᱛᱟᱱ ᱫᱚ ᱚᱱᱟ ᱵᱟᱥ ᱠᱚ ᱧᱤᱨᱟᱜᱼᱟ᱾ ᱱᱚᱜᱼᱚᱭ ᱱᱚᱝᱠᱟ ᱱᱚᱜᱼᱚᱭ ᱯᱮ ᱧᱮᱞᱮᱫ ᱜᱮᱭᱟ᱾ ᱱᱤᱛ ᱫᱚ ᱱᱚᱜᱼᱚᱭ ᱢᱤᱥᱴᱤ ᱫᱚᱠᱟᱱᱤᱧ ᱦᱮᱡ ᱟᱠᱟᱱᱟ, ᱠᱟᱹᱴᱤᱡ ᱫᱚ ᱢᱤᱥᱴᱤ ᱡᱚᱢ ᱦᱩᱭᱩᱜᱼᱟ᱾ ᱪᱚ ᱛᱚᱵᱮ ᱵᱷᱤᱛᱤᱨ᱾ ᱱᱚᱜᱼᱚᱭ ᱱᱤᱛ ᱫᱚᱧ ᱡᱚᱢ ᱯᱩᱨᱟᱹᱣ ᱠᱮᱫᱟ, ᱟᱫᱚ ᱱᱤᱛ ᱫᱚᱧ ᱩᱰᱩᱝᱚᱜ ᱞᱟᱹᱜᱤᱫ᱾ ᱱᱚᱜᱼᱚᱭ ᱱᱤᱛ ᱫᱚᱧ ᱨᱩᱣᱟᱹᱲᱚᱜ ᱠᱟᱱᱟ᱾ ᱟᱯᱮ ᱧᱮᱞᱮᱫ ᱜᱮᱭᱟ, ᱱᱤᱛᱚᱜ ᱟᱹᱭᱩᱵ ᱵᱮᱨ 4 ᱵᱟᱡᱟᱜ ᱠᱟᱱᱟ᱾ ᱥᱟᱭᱠᱮᱞ ᱪᱟᱹᱞᱩ ᱪᱟᱹᱞᱩ ᱛᱮᱜᱮ ᱢᱤᱫᱴᱟᱝ ᱰᱟᱭᱞᱚᱜᱽ ᱤᱧ ᱞᱟᱹᱭ ᱯᱮᱭᱟ᱾ ᱳᱭ ᱵᱟᱠᱷᱟᱱᱤᱧ ᱛᱤᱸᱜᱩ ᱞᱮᱱ ᱜᱮ ᱟᱨ ᱰᱟᱭᱞᱚᱜᱽ ᱤᱧ ᱞᱟᱹᱭ ᱟᱯᱮ ᱠᱟᱱᱟ᱾ ᱱᱚᱜᱼᱚᱭ ᱛᱤᱸᱜᱩᱭᱮᱱᱟ ᱱᱤᱛ ᱫᱚ᱾ ᱢᱟ ᱛᱚᱵᱮ ᱰᱟᱭᱞᱚᱜᱽ ᱟᱸᱡᱚᱢ ᱛᱟᱵᱚᱱ ᱯᱮ᱾ ᱦᱮᱨᱳ ᱥᱟᱭᱠᱮᱞ ᱴᱤᱲᱤᱝ ᱴᱤᱲᱤᱝ, ᱦᱤᱡᱩᱜ ᱪᱟᱞᱟᱜ ᱦᱚᱨ ᱢᱟ ᱟᱹᱰᱤ ᱡᱤᱞᱤᱧ, ᱦᱚᱲ ᱵᱷᱤᱲ ᱨᱤᱧ ᱴᱤᱲᱤᱝ, ᱟᱨ ᱠᱚᱞᱮᱡᱽ ᱞᱟᱭᱤᱯᱷ ᱛᱤᱥ ᱜᱮ ᱵᱟᱝ ᱤᱧ ᱦᱤᱲᱤᱧ᱾ ᱢᱟ ᱛᱚᱵᱮ ᱱᱚᱣᱟ ᱰᱟᱭᱞᱚᱜᱽ ᱡᱟᱦᱟᱸᱭ ᱠᱚᱯᱮ ᱠᱩᱥᱤ ᱟᱠᱟᱫ ᱛᱟᱵᱚᱱᱟ, ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱛᱮ ᱵᱟᱲᱟᱭ ᱦᱚᱪᱚᱧ ᱛᱟᱵᱚᱱ ᱯᱮ᱾ ᱠᱟᱛᱷᱟ ᱫᱚ ᱦᱩᱭᱩᱜ ᱠᱟᱱᱟ, ᱢᱤᱫᱴᱟᱝ ᱵᱷᱚᱡᱽ ᱚᱲᱟᱜ ᱨᱮ ᱡᱩᱫᱤ ᱥᱟᱱᱟᱢᱟᱜ ᱜᱮᱢ ᱧᱟᱢ ᱠᱮᱫᱟ, ᱫᱟᱠᱟ ᱠᱟᱱ, ᱩᱛᱩ ᱠᱟᱱ, ᱡᱤᱞ ᱠᱟᱱ, ᱦᱟᱹᱠᱩ ᱠᱟᱱ, ᱟᱨ ᱢᱩᱪᱟᱹᱫ ᱨᱮ ᱡᱩᱫᱤ ᱪᱟᱴᱱᱤ ᱡᱩᱫᱤ ᱧᱟᱢ ᱞᱮᱱᱠᱷᱟᱱ ᱟᱹᱰᱤ ᱜᱮ ᱱᱟᱯᱟᱭᱚᱜᱼᱟ᱾ ᱚᱱᱠᱟᱜᱮ ᱱᱚᱣᱟ ᱦᱚᱸ ᱵᱞᱚᱜᱽ ᱵᱷᱤᱛᱤᱨ ᱨᱮ ᱢᱤᱫᱴᱟᱝ ᱰᱟᱭᱞᱚᱜᱽ ᱠᱤᱝᱵᱟ ᱥᱮᱨᱮᱧ ᱡᱩᱫᱤ ᱛᱟᱦᱮᱱᱟ, ᱟᱹᱰᱤ ᱢᱚᱡᱽ ᱜᱮ ᱵᱩᱡᱷᱟᱹᱜᱼᱟ᱾ ᱢᱟ ᱛᱚᱵᱮ ᱱᱚᱣᱟ ᱡᱩᱫᱤ ᱯᱮ ᱠᱩᱥᱤ ᱟᱠᱟᱫ ᱛᱟᱵᱚᱱᱟ ᱰᱟᱭᱞᱚᱜᱽ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵᱽ ᱫᱚ ᱟᱞᱚᱯᱮ ᱦᱤᱲᱤᱧ ᱛᱟᱵᱚᱱᱟ ᱟᱨᱚ ᱱᱟᱣᱟ ᱱᱟᱣᱟ ᱵᱞᱚᱜᱽ ᱟᱯᱰᱮᱴ ᱧᱟᱢ ᱞᱟᱹᱜᱤᱫ ᱫᱚ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱱ ᱠᱷᱚᱱ ᱡᱚᱦᱟᱨ ᱜᱮ᱾